ᱱᱤᱛ ᱵᱚᱱ ᱧᱮᱞ ᱞᱮᱜᱮ ᱠᱷᱮᱞ ᱠᱷᱚᱵᱚᱨ᱾ ᱤᱱᱰᱤᱭᱟᱱ ᱯᱨᱤᱢᱤᱭᱟᱨ ᱞᱤᱜᱽ ᱨᱮᱱᱟᱜ ᱯᱷᱟᱭᱱᱟᱞ ᱢᱮᱪ ᱛᱮᱦᱮᱧ ᱯᱷᱟᱭᱱᱟᱞ ᱨᱮᱠᱤᱱ ᱠᱷᱮᱞᱟ ᱞᱟᱦᱟ ᱫᱷᱟᱣ ᱨᱮᱱ ᱪᱟᱢᱯᱤᱭᱟᱱ ᱜᱩᱡᱽᱨᱟᱴ ᱴᱟᱭᱴᱟᱱᱥ ᱟᱨ ᱯᱩᱱ ᱫᱷᱟᱣ ᱨᱮᱱ ᱪᱟᱢᱯᱤᱭᱟᱱ ᱪᱮᱱᱱᱟᱭ ᱥᱩᱯᱟᱨ ᱠᱤᱝᱥ᱾ ᱟᱦᱢᱮᱫᱟᱵᱟᱫᱽ ᱨᱮᱱᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱱᱚᱣᱟ ᱠᱷᱮᱞ ᱦᱩᱭᱩᱜᱼᱟ᱾ ᱫᱚᱨᱥᱚᱠ ᱱᱤᱛ ᱠᱷᱚᱱ ᱜᱮ ᱢᱚᱱᱮ ᱨᱮ ᱟᱸᱥ ᱫᱚᱦᱚ ᱠᱟᱛᱮ ᱥᱴᱮᱰᱤᱭᱟᱢ ᱵᱟᱦᱨᱮ ᱨᱮᱠᱚ ᱛᱤᱸᱜᱩ ᱟᱠᱟᱱᱟ᱾ ᱤᱱᱰᱤᱭᱟᱱ ᱯᱨᱤᱢᱤᱭᱟᱨ ᱞᱤᱜᱽ ᱨᱮᱱᱟᱜ ᱯᱷᱟᱭᱱᱟᱞ ᱨᱮᱠᱤᱱ ᱠᱷᱮᱞᱟ ᱛᱮᱦᱮᱧ ᱪᱮᱱᱱᱟᱭ ᱥᱩᱯᱟᱨ ᱠᱤᱝᱥ ᱟᱨ ᱜᱩᱡᱽᱨᱟᱴ ᱴᱟᱭᱴᱟᱱᱥ᱾ ᱪᱮᱱᱱᱟᱭ ᱥᱩᱯᱟᱨ ᱠᱤᱝᱥ ᱯᱩᱱ ᱫᱷᱟᱣ ᱨᱮᱱ ᱪᱟᱢᱯᱤᱭᱟᱱ ᱠᱟᱱᱟᱭ ᱟᱨ ᱜᱩᱡᱽᱨᱟᱴ ᱴᱟᱭᱴᱟᱱᱥ ᱱᱟᱣᱟ ᱴᱤᱢ ᱞᱟᱦᱟ ᱫᱷᱟᱣ ᱨᱮᱱ ᱪᱟᱢᱯᱤᱭᱟᱱ ᱠᱚ ᱵᱮᱱᱟᱣ ᱟᱠᱟᱱᱟ᱾ ᱢᱤᱫ ᱥᱮᱫ ᱢᱮᱱᱟᱜ ᱠᱟᱫᱮᱭᱟ ᱢᱚᱦᱮᱱᱫᱨᱚ ᱥᱤᱝ ᱫᱷᱳᱱᱤ ᱟᱨ ᱢᱤᱫ ᱥᱮᱫ ᱦᱟᱨᱫᱤᱠ ᱯᱟᱱᱰᱤᱭᱟ, ᱢᱤᱫ ᱥᱮᱫ ᱥᱩᱵᱢᱚᱱ ᱜᱤᱞ ᱟᱨ ᱢᱤᱫ ᱥᱮᱫ ᱨᱩᱛᱩᱨᱟᱡᱽ ᱜᱟᱭᱠᱣᱟᱰ, ᱢᱤᱫ ᱥᱮᱫ ᱨᱚᱵᱤᱱᱫᱨᱚ ᱡᱟᱫᱮᱡᱟ ᱟᱨ ᱢᱤᱫ ᱥᱮᱫ ᱨᱟᱥᱤᱫ ᱠᱷᱟᱱ, ᱢᱤᱫ ᱥᱮᱫ ᱥᱩᱵᱷᱚᱢ ᱫᱩᱵᱮ ᱟᱨ ᱢᱤᱫ ᱥᱮᱫ ᱰᱮᱵᱷᱤᱰ ᱢᱤᱞᱟᱨ᱾ ᱱᱤᱛ ᱠᱷᱚᱱ ᱜᱮ ᱫᱚᱨᱥᱚᱠ ᱛᱟᱺᱜᱤ ᱛᱟᱲᱟᱜ ᱨᱮ ᱢᱮᱱᱟᱜ ᱟᱠᱟᱫ ᱠᱚᱣᱟ ᱛᱤᱨᱮ ᱱᱚᱣᱟ ᱠᱷᱮᱞ ᱮᱛᱚᱦᱚᱵᱚᱜᱼᱟ ᱟᱨ ᱟᱠᱚᱨᱮᱱ ᱯᱷᱮᱵᱟᱨᱤᱴ ᱴᱤᱢ ᱠᱚ ᱡᱤᱛᱠᱟᱹᱨᱚᱜᱼᱟ᱾ ᱱᱚᱨᱮᱱᱫᱨᱚ ᱢᱳᱫᱤ ᱥᱴᱮᱰᱤᱭᱟᱢ ᱨᱮ ᱴᱷᱤᱠ ᱚᱱᱠᱟ ᱪᱤᱛᱟᱹᱨ ᱜᱮ ᱧᱮᱞ ᱧᱟᱢ ᱮᱱᱟ᱾ ᱥᱴᱮᱰᱤᱭᱟᱢ ᱵᱟᱦᱨᱮ ᱨᱮ ᱱᱤᱛ ᱠᱷᱚᱱ ᱜᱮ ᱫᱚᱨᱥᱚᱠᱟᱜ ᱵᱷᱤᱲ ᱧᱮᱞ ᱧᱟᱢᱚᱜ ᱠᱟᱱᱟ᱾ ᱯᱩᱨᱟᱹ ᱥᱴᱮᱰᱤᱭᱟᱢ ᱦᱟᱣᱩᱥᱯᱷᱩᱞ ᱟᱠᱟᱱᱟ᱾ ᱵᱟᱲᱟᱭ ᱧᱟᱢᱚᱜ ᱠᱟᱱᱟ ᱵᱞᱮᱠ ᱛᱮᱦᱚᱸ ᱴᱤᱠᱤᱴ ᱟᱠᱷᱨᱤᱧ ᱟᱠᱟᱱᱟ ᱱᱚᱣᱟ ᱠᱷᱮᱞ ᱧᱮᱞ ᱞᱟᱹᱜᱤᱫ ᱛᱮ᱾ ᱱᱤᱛ ᱫᱚ ᱧᱮᱞ ᱨᱮᱱᱟᱜ ᱚᱠᱚᱭ ᱴᱤᱢ ᱡᱤᱛᱠᱟᱹᱨᱚᱜ ᱟᱭ ᱟᱨ ᱱᱟᱜᱟᱢᱮ ᱛᱮᱭᱟᱨᱟᱭ ᱱᱚᱣᱟ ᱤᱱᱰᱤᱭᱟᱱ ᱯᱨᱤᱢᱤᱭᱟᱨ ᱞᱤᱜᱽ ᱨᱮᱱᱟᱜ ᱴᱩᱨᱱᱟᱢᱮᱱᱴ ᱨᱮ᱾ ᱢᱤᱫ ᱥᱮᱫ ᱢᱮᱱᱟᱜ ᱠᱟᱫᱮᱭᱟ ᱪᱮᱱᱱᱟᱭ ᱥᱩᱯᱟᱨ ᱠᱤᱝᱥ᱾ ᱪᱮᱱᱱᱟᱭ ᱥᱩᱯᱟᱨ ᱠᱤᱝᱥ ᱨᱮᱱ ᱠᱮᱯᱴᱮᱱ ᱢᱮᱱᱟᱜ ᱠᱟᱫᱮᱭᱟ ᱢᱚᱦᱮᱱᱫᱨᱚ ᱥᱤᱝ ᱫᱷᱳᱱᱤ, ᱠᱳᱪ ᱥᱴᱤᱯᱷᱮᱱ ᱯᱷᱞᱮᱢᱤᱝ, ᱳᱱᱟᱨ ᱢᱮᱱᱟᱜ ᱠᱟᱫᱮᱭᱟ ᱮᱱ ᱥᱨᱤᱱᱤᱵᱟᱥᱚᱱ᱾ ᱱᱚᱣᱟ ᱫᱚ ᱛᱟᱢᱤᱞᱱᱟᱰᱩ ᱪᱮᱱᱱᱟᱭ ᱨᱮᱱᱟᱜ ᱴᱤᱢ ᱠᱟᱱᱟ᱾ 2008 ᱥᱟᱹᱦᱤᱛ ᱨᱮ ᱮᱛᱚᱦᱚᱵ ᱞᱮᱱᱟ᱾ ᱦᱳᱢ ᱜᱨᱟᱣᱩᱱᱰ ᱢᱮᱱᱟᱜ ᱠᱟᱫᱟ ᱮᱢ ᱮ ᱪᱤᱫᱟᱢᱵᱟᱨᱟᱢ ᱥᱴᱮᱰᱤᱭᱟᱢ᱾ ᱠᱮᱯᱟᱥᱤᱴᱤ ᱢᱮᱱᱟᱜ ᱠᱟᱫᱟ 50,000᱾ ᱡᱷᱚᱛᱚ ᱠᱚᱛᱮ ᱤᱱᱰᱤᱭᱟᱱ ᱯᱨᱤᱢᱤᱭᱟᱨ ᱞᱤᱜᱽ ᱯᱩᱱ ᱫᱷᱟᱣ ᱡᱤᱛᱠᱟᱹᱨ ᱟᱠᱟᱱᱟᱭ ᱪᱮᱱᱱᱟᱭ ᱥᱩᱯᱟᱨ ᱠᱤᱝᱥ, 2010, 2011, 2018 ᱟᱨ 2021 ᱨᱮ᱾ ᱪᱟᱢᱯᱤᱭᱟᱱᱥ ᱞᱤᱜᱽ T20 ᱡᱤᱛᱠᱟᱹᱨ ᱟᱠᱟᱱᱟᱭ ᱵᱟᱨ ᱫᱷᱟᱣ, 2010 ᱟᱨ 2014 ᱨᱮ᱾ ᱟᱢᱵᱟᱛᱤ ᱨᱟᱭᱰᱩ, ᱟᱡᱤᱝᱠᱭᱟ ᱨᱟᱦᱟᱱᱮ, ᱨᱩᱛᱩᱨᱟᱡᱽ ᱜᱟᱭᱠᱣᱟᱰ, ᱰᱮᱵᱷᱚᱱ ᱠᱚᱱᱣᱮ, ᱮᱢ ᱮᱥ ᱫᱷᱳᱱᱤ, ᱨᱚᱵᱤᱱᱫᱨᱚ ᱡᱟᱫᱮᱡᱟ, ᱢᱚᱭᱤᱱ ᱟᱞᱤ, ᱥᱤᱵᱚᱢ ᱫᱩᱵᱮ, ᱵᱮᱱ ᱥᱴᱚᱠᱥ, ᱢᱤᱪᱮᱞ ᱥᱮᱱᱴᱱᱟᱨ, ᱫᱤᱯᱚᱠ ᱪᱟᱦᱟᱨ, ᱢᱟᱛᱤᱥᱟ ᱯᱟᱛᱷᱤᱨᱟᱱᱟ, ᱠᱟᱭᱤᱞ ᱡᱮᱢᱤᱥᱚᱱ ᱞᱮᱠᱟᱱ ᱴᱤᱢ ᱢᱮᱱᱟᱜ ᱠᱚᱣᱟ ᱪᱮᱱᱱᱟᱭ ᱥᱩᱯᱟᱨ ᱠᱤᱝᱥ ᱨᱮ᱾ ᱟᱨ ᱢᱤᱫ ᱥᱮᱫ ᱢᱮᱱᱟᱜ ᱠᱟᱫᱮᱭᱟ ᱜᱩᱡᱽᱨᱟᱴ ᱴᱟᱭᱴᱮᱱᱥ᱾ ᱜᱩᱡᱽᱨᱟᱴ ᱴᱟᱭᱴᱮᱱᱥ ᱨᱮᱱ ᱠᱮᱯᱴᱮᱱ ᱢᱮᱱᱟᱜ ᱠᱟᱫᱮᱭᱟ ᱦᱟᱨᱫᱤᱠ ᱯᱟᱱᱰᱤᱭᱟ, ᱠᱳᱪ ᱢᱮᱱᱟᱭᱟ ᱟᱥᱤᱥ ᱱᱮᱦᱨᱟ, ᱳᱱᱟᱨ CVC capital partners. ᱱᱚᱣᱟ ᱫᱚ ᱜᱩᱡᱽᱨᱟᱴ ᱟᱦᱢᱮᱫᱟᱵᱟᱫᱽ ᱨᱮᱱᱟᱜ ᱴᱤᱢ ᱠᱟᱱᱟ᱾ ᱮᱛᱚᱦᱚᱵ ᱞᱮᱱᱟ 25 ᱚᱠᱴᱳᱵᱚᱨ 2021 ᱨᱮ, ᱢᱮᱱᱫᱚ 2 ᱥᱮᱨᱢᱟ ᱦᱚᱸ ᱟᱹᱣᱨᱤ ᱦᱩᱭᱩᱜᱼᱟ᱾ ᱦᱳᱢ ᱜᱨᱟᱣᱩᱱᱰ ᱢᱮᱱᱟᱜ ᱠᱟᱫᱟ ᱢᱳᱛᱮᱨᱟ ᱨᱮᱱᱟᱜ ᱱᱚᱨᱮᱱᱫᱨᱚ ᱢᱳᱫᱤ ᱥᱴᱮᱰᱤᱭᱟᱢ ᱨᱮ᱾ ᱠᱮᱯᱟᱥᱤᱴᱤ ᱢᱮᱱᱟᱜ ᱠᱟᱫᱟ 1,32,000᱾ IPL ᱨᱮᱱᱟᱜ ᱯᱳᱭᱞᱳ ᱥᱤᱡᱤᱱ ᱨᱮ ᱦᱮᱡ ᱠᱟᱛᱮ ᱜᱮ ᱪᱟᱢᱯᱤᱭᱟᱱ ᱠᱚ ᱵᱮᱱᱟᱣ ᱟᱠᱟᱱᱟ ᱜᱩᱡᱽᱨᱟᱴ ᱴᱟᱭᱴᱮᱱᱥ᱾ ᱟᱨ ᱱᱤᱭᱟᱹ ᱫᱷᱟᱣ ᱦᱚᱸ ᱯᱷᱟᱭᱱᱟᱞ ᱨᱮᱠᱚ ᱨᱟᱠᱟᱵ ᱟᱠᱟᱱᱟ᱾ ᱨᱟᱦᱩᱞ ᱛᱮᱣᱟᱴᱤᱭᱟ, ᱥᱩᱵᱢᱚᱱ ᱜᱤᱞ, ᱰᱮᱵᱷᱤᱰ ᱢᱤᱞᱟᱨ, ᱫᱟᱥᱩᱱ ᱥᱟᱱᱟᱠᱟ, ᱨᱤᱫᱷᱤᱢᱟᱱ ᱥᱟᱦᱟ, ᱢᱮᱛᱷᱤᱭᱩ ᱣᱮᱰ, ᱵᱤᱡᱚᱭ ᱥᱚᱝᱠᱚᱨ, ᱦᱟᱨᱫᱤᱠ ᱯᱟᱱᱰᱤᱭᱟ, ᱨᱟᱥᱤᱫ ᱠᱷᱟᱱ, ᱢᱚᱦᱚᱢᱢᱚᱫ ᱥᱟᱢᱤ, ᱟᱞᱡᱟᱨᱤ ᱡᱳᱥᱮᱯ, ᱥᱤᱵᱚᱢ ᱢᱟᱵᱷᱤ, ᱡᱳᱥᱩᱣᱟ ᱞᱤᱴᱮᱞ, ᱢᱳᱦᱤᱛ ᱥᱚᱨᱢᱟ, ᱳᱰᱤᱭᱟᱱ ᱥᱢᱤᱛᱷ ᱞᱮᱠᱟᱱ ᱯᱞᱮᱭᱟᱨ ᱢᱮᱱᱟᱜ ᱠᱚᱣᱟ ᱱᱚᱣᱟ ᱴᱤᱢ ᱨᱮ᱾ ᱵᱤᱭᱩᱨᱳ ᱨᱤᱯᱳᱨᱴ, ᱥᱯᱳᱨᱴᱥ ᱱᱤᱭᱩᱡᱽ᱾